ᱨᱮᱰᱤ ᱯᱮ ᱢᱟ᱾ ᱨᱮᱰᱤ? ᱮᱠ, ᱫᱩ, ᱛᱤᱱ᱾ ᱦᱳᱭ, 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 ᱦᱳᱭ᱾ ᱵᱮᱥ ᱛᱮ, ᱥᱤᱸᱡᱚ ᱠᱚ ᱟᱞᱚ ᱦᱩᱭᱩᱜ ᱛᱟᱵᱚᱱᱟ ᱡᱮᱢᱚᱱ᱾ ᱞᱟᱦᱟ ᱨᱮ ᱯᱮ ᱧᱮᱞ ᱠᱚᱣᱟ, ᱱᱩᱭ ᱞᱮᱸᱜᱟ ᱫᱷᱟᱨᱮ ᱢᱤᱫᱴᱟᱝ ᱢᱮᱱᱟᱭᱟ᱾ ᱦᱮᱸ᱾ ᱱᱤᱛᱚᱜ ᱫᱚ ᱵᱟᱨᱟᱦᱤ ᱚᱯᱚᱨ ᱨᱮᱭᱟᱜ ᱱᱚᱣᱟ ᱛᱟᱞᱟ ᱨᱮ ᱛᱟᱦᱮᱸ ᱠᱟᱱᱟ᱾ ᱠᱷᱮᱞ ᱵᱚᱱ ᱧᱮᱞ ᱧᱟᱢᱟ᱾ ᱧᱩᱛᱩᱢ ᱧᱮᱞ ᱢᱟᱲᱟᱝ ᱠᱟᱱᱟ, ᱛᱟᱞᱟ ᱨᱮ ᱧᱮᱞᱮ ᱯᱮ, ᱢᱤᱫ ᱦᱚᱲ ᱜᱮ ᱢᱮᱱᱟᱭᱟ ᱚᱱᱛᱮ᱾ ᱦᱮᱞᱳ, ᱵᱟᱨᱟᱦᱤ ᱟᱨ ᱯᱷᱟᱭᱱᱟᱞ᱾ ᱯᱩᱠᱷᱩᱨᱤᱭᱟᱹ ᱟᱨ ᱨᱮᱰᱤ, ᱩᱛᱛᱚᱨ ᱥᱚᱨᱮᱱ ᱜᱩᱨᱩ ᱵᱷᱟᱹᱴᱤᱭᱟᱹ᱾ ᱨᱮᱰᱤ? ᱦᱮᱸ, ᱛᱟᱵᱚᱱ ᱯᱮ᱾ ᱯᱷᱟᱭᱱᱟᱞ ᱠᱷᱮᱞ ᱵᱚᱱ ᱧᱮᱞ ᱧᱟᱢᱮᱫᱼᱟ, ᱱᱚᱣᱟ ᱵᱟᱨᱟᱦᱤ ᱚᱯᱚᱨ ᱨᱮ ᱧᱮᱞ ᱠᱚᱣᱟ ᱵᱚ, ᱚᱠᱚᱭ ᱠᱚ ᱫᱟᱲᱮᱭᱟᱜ ᱠᱟᱱᱟ, ᱟᱹᱰᱤ ᱡᱳᱨᱥᱳᱨ ᱠᱚ ᱚᱨ ᱠᱟᱱᱟ᱾ ᱦᱩᱭᱱᱟ, ᱦᱩᱭᱱᱟ, ᱱᱟᱠᱚ ᱠᱚ ᱫᱟᱲᱮᱭᱟᱱᱟ, ᱱᱟᱠᱚ ᱠᱚ ᱫᱟᱲᱮᱭᱟᱱᱟ᱾ ᱵᱩᱵᱩᱞ ᱵᱟᱹᱵᱩ ᱢᱮᱰᱟᱢ ᱦᱤᱡᱩᱜᱼᱟ᱾ ᱵᱩᱵᱩᱞ ᱨᱟᱢ᱾ ᱦᱮᱸ᱾ ᱦᱮᱞᱳ᱾ ᱰᱤᱞᱟᱨ, ᱰᱤᱞᱟᱨ᱾